ᱪᱟᱸᱫᱚᱭ ᱨᱟᱠᱟᱵ ᱮᱱᱟ, ᱫᱷᱟᱹᱨᱛᱤ ᱢᱟᱨᱥᱟᱞ ᱮᱱᱟ᱾ ᱜᱩᱰ ᱢᱚᱨᱱᱤᱝ ᱥᱟᱱᱟᱢ ᱠᱚᱜᱮ, ᱥᱟᱹᱜᱩᱱ ᱥᱮᱛᱟᱜ ᱟᱨ ᱥᱮᱛᱟᱜ ᱡᱚᱦᱟᱨ᱾ ᱛᱚᱵᱮ ᱛᱮᱦᱮᱧᱟᱜ ᱵᱞᱚᱜ ᱵᱚᱱ ᱮᱛᱚᱦᱚᱵ ᱞᱮᱜᱮ᱾ ᱪᱚᱞᱚ ᱛᱚᱵᱮ ᱧᱮᱞ ᱛᱟᱵᱚᱱ ᱯᱮ᱾ ᱟᱨ ᱛᱮᱦᱮᱧ ᱞᱮ ᱪᱟᱞᱟᱜ ᱠᱟᱱᱟ ᱴᱟᱴᱟᱱᱚᱜᱚᱨ ᱥᱴᱮᱥᱚᱱ ᱠᱷᱚᱱᱟᱜ ᱵᱳᱠᱟᱨᱳ ᱥᱴᱤᱞ ᱥᱤᱴᱤ, ᱤᱧ ᱫᱟᱹᱭ ᱛᱮᱧᱟᱝᱟᱜ ᱠᱣᱟᱴᱟᱨ᱾ ᱟᱨ ᱤᱧ ᱢᱤᱱᱟᱹᱧᱟ, ᱢᱟᱨᱟᱝ ᱫᱟᱹᱭ ᱢᱮᱱᱟᱭᱟ ᱟᱨ ᱵᱟᱵᱟ, ᱟᱞᱮ ᱯᱮ ᱦᱚᱲ ᱜᱮ ᱪᱟᱞᱟᱜ ᱠᱟᱱᱟᱞᱮ᱾ ᱱᱤᱛᱚᱜ ᱥᱴᱮᱥᱚᱱ ᱥᱮᱴᱮᱨ ᱥᱟᱹᱛ ᱟᱠᱟᱫ ᱟᱞᱮ ᱟᱨ ᱱᱚᱰᱮ ᱠᱟᱹᱴᱤᱡ ᱜᱟᱱ ᱡᱟᱢ ᱞᱟᱜᱟᱣ ᱟᱠᱟᱱᱟ᱾ ᱱᱤᱛᱚᱜ ᱵᱚᱞᱚᱱ ᱠᱟᱱᱟᱞᱮ ᱟᱞᱮ ᱥᱴᱮᱥᱚᱱ ᱵᱷᱤᱛᱨᱤ᱾ ᱟᱨ ᱟᱞᱮ ᱴᱤᱠᱤᱴ ᱵᱟᱲᱟ ᱠᱮᱜᱼᱟ ᱞᱮ᱾ ᱱᱤᱛᱚᱜ ᱫᱚ ᱟᱞᱮ ᱥᱴᱮᱥᱚᱱ ᱵᱷᱤᱛᱨᱤ ᱨᱮ ᱢᱮᱱᱟᱜ ᱞᱮᱭᱟ ᱟᱨ ᱟᱞᱮᱭᱟᱜ ᱴᱨᱮᱱ ᱢᱮᱱᱟᱜᱼᱟ ᱱᱟᱦᱟᱜ 8 ᱵᱟᱡᱮ᱾ ᱟᱨ ᱡᱷᱟᱲᱜᱨᱟᱢ ᱫᱷᱟᱱᱵᱟᱫᱽ ᱞᱳᱠᱟᱞ ᱴᱨᱮᱱ ᱠᱟᱱᱟ ᱱᱚᱣᱟ ᱫᱚ᱾ ᱟᱨ ᱚᱱᱟ ᱴᱨᱮᱱ ᱫᱚ ᱴᱟᱴᱟᱱᱚᱜᱚᱨ ᱥᱴᱮᱥᱚᱱ ᱨᱮᱱᱟᱜ ᱯᱞᱮᱴᱯᱷᱚᱨᱢ ᱱᱚᱢᱵᱚᱨ 3 ᱨᱮ ᱞᱟᱜᱟᱜᱼᱟ ᱱᱟᱦᱟᱜ᱾ ᱛᱚ ᱚᱸᱰᱮ ᱜᱮ ᱱᱤᱛᱚᱜ ᱪᱟᱞᱟᱜ ᱠᱟᱱᱟᱞᱮ᱾ ᱵᱟᱵᱟ ᱟᱨ ᱤᱧ ᱫᱚ ᱵᱟᱹᱭ ᱵᱟᱹᱭ ᱛᱮ ᱥᱤᱲᱤ ᱨᱮ ᱨᱟᱠᱟᱵ ᱠᱟᱱᱟᱞᱤᱧ᱾ ᱵᱟᱵᱟ ᱞᱚᱜᱚᱱ ᱞᱚᱜᱚᱱ ᱵᱟᱭ ᱫᱟᱲᱮᱭᱟᱜᱼᱟ ᱛᱚ᱾ ᱱᱤᱛᱚᱜ ᱨᱮᱞ ᱜᱟᱹᱰᱤ ᱨᱮ ᱫᱩᱲᱩᱵ ᱮᱱᱟᱞᱮ ᱟᱨ ᱵᱟᱵᱟ ᱫᱚ ᱱᱤᱭᱩᱡᱽ ᱠᱚ ᱧᱮᱞᱮᱜᱼᱟᱭ ᱢᱳᱵᱟᱭᱤᱞ ᱨᱮ, ᱦᱮᱰᱯᱷᱳᱱ ᱛᱮ ᱟᱸᱡᱚᱢᱮᱜᱼᱟᱭ᱾ ᱟᱨ ᱤᱧ ᱟᱨ ᱦᱚᱯᱚᱱ ᱫᱚ ᱵᱷᱤᱰᱤᱭᱳ ᱞᱤᱧ ᱵᱮᱱᱟᱣᱮᱜᱼᱟ᱾ ᱟᱨ ᱵᱟᱵᱟᱭ ᱢᱮᱱᱮᱜᱼᱟ, "ᱵᱤᱴᱤ, ᱥᱟᱨᱟ ᱠᱷᱚᱱ ᱢᱳᱵᱟᱭᱤᱞ ᱜᱮ ᱡᱚᱥ ᱵᱟᱲᱟᱭᱮᱜᱼᱟ ᱵᱤᱱ, ᱢᱮᱫᱦᱟ ᱥᱮᱫ ᱦᱟᱱᱛᱮ ᱪᱤᱠᱟᱹ ᱵᱟᱲᱟᱭᱮᱜᱼᱟ ᱵᱤᱱ ᱟᱹᱵᱤᱱ ᱜᱤᱫᱽᱨᱟᱹ ᱫᱚ?" ᱟᱫᱚ ᱞᱟᱹᱭ ᱟᱭ ᱠᱟᱱᱟᱞᱤᱧ, "ᱵᱟᱵᱟ, ᱱᱚᱣᱟ ᱫᱚ ᱵᱷᱤᱰᱤᱭᱳ ᱞᱤᱧ ᱵᱮᱱᱟᱣᱮᱜᱼᱟ᱾" ᱮᱱᱠᱷᱟᱱ ᱢᱮᱱᱟ, "ᱚ ᱦᱚ, ᱟᱪᱪᱷᱟ, ᱤᱭᱩᱴᱤᱭᱩᱵᱽ ᱨᱮ ᱮᱢ ᱞᱟᱹᱜᱤᱫ?" ᱠᱷᱟᱱ ᱢᱮᱱᱮᱜᱼᱟ, "ᱦᱳᱭ᱾" ᱢᱟᱲᱟᱝᱤᱡ ᱦᱚᱲ ᱠᱟᱱᱟᱭ, ᱡᱟᱦᱟᱱᱟᱜ ᱠᱟᱛᱷᱟ ᱱᱩᱠᱩ ᱫᱚ ᱞᱟᱹᱭ ᱵᱩᱡᱷᱟᱹᱣ ᱟᱠᱚ ᱦᱩᱭᱩᱜᱼᱟ ᱛᱚ᱾ ᱴᱮᱠᱱᱤᱠᱮᱞ ᱡᱩᱜᱽ ᱨᱮᱭᱟᱜ ᱪᱮᱫ ᱠᱚ ᱪᱤᱠᱟᱹᱭᱟᱠᱚ, ᱟᱹᱰᱤᱜᱟᱱ ᱡᱤᱱᱤᱥ ᱵᱟᱠᱚ ᱴᱷᱤᱠᱟᱹ ᱫᱟᱲᱮᱭᱟᱜᱼᱟ᱾ ᱢᱮᱱᱠᱷᱟᱱ ᱚᱱᱟ ᱫᱚ ᱟᱵᱚᱣᱟᱜ ᱠᱚᱨᱛᱚᱵᱽᱵᱚ ᱠᱟᱱᱟ ᱠᱤ ᱟᱵᱚ ᱚᱠᱟ ᱞᱮᱠᱟᱛᱮ ᱩᱱᱠᱩ ᱵᱚᱱ ᱱᱟᱯᱟᱭ ᱛᱮᱵᱚᱱ ᱵᱩᱡᱷᱟᱹᱣ ᱫᱟᱲᱮᱭᱟᱠᱚᱣᱟ ᱟᱨ ᱵᱚᱱ ᱥᱮᱪᱮᱫ ᱫᱟᱲᱮᱭᱟᱠᱚᱣᱟ᱾ ᱟᱨ ᱨᱮᱞ ᱜᱟᱹᱰᱤ ᱨᱮ ᱫᱩᱲᱩᱵ ᱠᱟᱛᱮ ᱩᱱᱟᱹᱜ ᱪᱮᱦᱨᱟ ᱵᱩᱡᱷᱟᱹᱜ ᱠᱟᱱᱟ, ᱵᱟᱦᱨᱮ ᱨᱮᱭᱟᱜ ᱱᱟᱡᱟᱨᱟ ᱧᱮᱞ ᱠᱟᱛᱮᱱ ᱚᱱᱠᱟ ᱟᱹᱭᱠᱟᱹᱜ ᱠᱟᱱᱟ ᱨᱮᱞ ᱜᱟᱹᱰᱤ ᱨᱮ ᱫᱩᱲᱩᱵ ᱠᱟᱛᱮᱱ ᱡᱮᱢᱚᱱ ᱫᱟᱨᱮ ᱠᱚᱦᱚᱸᱭ ᱫᱟᱹᱲᱮᱜᱼᱟ, ᱫᱷᱤᱨᱤ ᱠᱚᱦᱚᱸᱭ ᱫᱟᱹᱲᱮᱜᱼᱟ, ᱵᱟᱹᱫᱽ ᱠᱚᱦᱚᱸᱭ ᱫᱟᱹᱲᱮᱜᱼᱟ, ᱚᱱᱠᱟ ᱟᱹᱭᱠᱟᱹᱜ ᱠᱟᱱᱟ᱾ ᱟᱹᱰᱤ ᱱᱟᱯᱟᱭ ᱱᱚᱣᱟ ᱫᱷᱟᱹᱨᱛᱤ ᱥᱤᱨᱡᱚᱱᱤᱭᱟᱹ ᱛᱤᱱᱟᱹᱜ ᱪᱮᱦᱨᱟᱭ ᱥᱤᱨᱤᱡᱽ ᱟᱠᱟᱫᱼᱟ ᱱᱚᱣᱟ ᱵᱤᱨ ᱵᱩᱨᱩ, ᱫᱟᱨᱮ ᱱᱟᱹᱲᱤ ᱟᱨ ᱟᱵᱚ ᱢᱟᱹᱱᱢᱤ᱾ ᱥᱟᱹᱨᱤᱜᱮ ᱟᱵᱚ ᱡᱤᱣᱤᱫ ᱛᱟᱦᱮᱱ ᱞᱟᱹᱜᱤᱫ ᱛᱮ ᱥᱟᱱᱟᱢ ᱞᱮᱠᱟᱱᱟᱜ ᱡᱚᱢ ᱧᱩ, ᱦᱚᱭ, ᱦᱟᱥᱟ, ᱫᱟᱜ, ᱥᱟᱱᱟᱢ ᱞᱮᱠᱟᱱᱟᱜ ᱡᱤᱱᱤᱥᱮ ᱮᱢ ᱟᱠᱟᱫ ᱵᱚᱱᱟ᱾ ᱟᱨ ᱡᱤᱣᱤᱫ ᱚᱠᱟ ᱞᱮᱠᱟ ᱵᱚᱱ ᱛᱟᱦᱮᱱᱟ, ᱚᱱᱟ ᱡᱤᱱᱤᱥ ᱠᱚᱭ ᱮᱢ ᱟᱠᱟᱫ ᱵᱚᱱᱟ᱾ ᱟᱨ ᱱᱤᱛᱚᱜ ᱟᱞᱮ ᱞᱮ ᱥᱮᱴᱮᱨ ᱟᱠᱟᱱᱟ ᱟᱫᱷᱟ ᱦᱚᱨ ᱦᱟᱹᱵᱤᱡ, ᱟᱨ ᱠᱤᱪᱷᱩ ᱜᱷᱟᱹᱲᱤᱡ ᱠᱷᱟᱱ ᱜᱮ ᱱᱟᱦᱟᱜ ᱞᱮ ᱥᱮᱴᱮᱨ ᱜᱚᱫᱚᱜᱼᱟ ᱵᱳᱠᱟᱨᱳ ᱥᱴᱤᱞ ᱥᱤᱴᱤ᱾ ᱱᱤᱛᱚᱜ ᱥᱴᱮᱥᱚᱱ ᱠᱷᱚᱱ ᱚᱰᱚᱠ ᱮᱱᱟᱞᱮ ᱟᱨ ᱱᱤᱛᱚᱜ ᱫᱚ ᱛᱮᱧᱟᱝ ᱛᱤᱠᱤᱱᱟᱜ ᱠᱣᱟᱴᱟᱨ ᱪᱟᱞᱟᱜ ᱟᱞᱮ᱾ ᱱᱚᱰᱮ ᱠᱷᱚᱱᱟᱜ ᱫᱚ ᱥᱟᱺᱜᱤᱧ ᱧᱚᱜ ᱜᱮᱭᱟ, 20 ᱨᱩᱯᱤᱭᱟ ᱚᱴᱳ ᱛᱮ ᱵᱷᱟᱲᱟ ᱦᱟᱛᱟᱣ ᱟᱠᱚ᱾ ᱟᱨ ᱦᱚᱲ ᱧᱮᱞ ᱫᱟᱲᱮᱭᱟᱠᱚᱣᱟ ᱯᱮ ᱛᱤᱱᱟᱹᱜ ᱞᱟᱭᱤᱱ ᱞᱟᱭᱤᱱ᱾ ᱜᱟᱯᱟ ᱱᱟᱦᱟᱜ ᱞᱩᱜᱩ ᱵᱩᱨᱩ ᱪᱟᱞᱟᱜ ᱟᱠᱚ, ᱛᱚ ᱟᱹᱰᱤ ᱜᱟᱱ ᱦᱚᱲ ᱱᱚᱰᱮ ᱟᱬᱜᱚᱭᱮᱱᱟ ᱠᱚ, ᱡᱷᱟᱲᱜᱨᱟᱢ ᱠᱚᱨᱮ ᱠᱷᱚᱱᱟᱜ ᱦᱤᱡᱩᱜ ᱠᱟᱱᱟ ᱠᱚ᱾ ᱟᱨ ᱦᱟᱱᱠᱤᱱ ᱛᱟᱨᱟ ᱫᱟᱹᱭ ᱛᱤᱠᱤᱱ, ᱫᱟᱹᱭ ᱟᱨ ᱵᱟᱵᱟ᱾ ᱟᱨ ᱱᱩᱠᱩ ᱧᱮᱞ ᱠᱚᱯᱮ, ᱜᱟᱯᱟ ᱱᱟᱦᱟᱜ ᱞᱩᱜᱩ ᱵᱩᱨᱩ ᱪᱟᱞᱟᱜ ᱵᱟᱠᱷᱨᱟ ᱛᱮᱦᱮᱧ ᱨᱮ ᱱᱚᱰᱮ ᱟᱬᱜᱚᱭᱮᱱᱟ ᱠᱚ ᱟᱹᱰᱤ ᱥᱟᱸᱜᱮ ᱥᱟᱱᱛᱟᱲ ᱠᱚ᱾ ᱥᱟᱱᱛᱟᱲ ᱥᱟᱹᱲᱤ ᱦᱚᱸᱠᱚ ᱦᱚᱨᱚᱜ ᱟᱠᱟᱜᱼᱟ, ᱱᱚᱜᱼᱚᱭ ᱯᱷᱩᱴᱟᱹ ᱥᱟᱹᱲᱤ ᱠᱚ᱾ ᱟᱹᱰᱤ ᱵᱷᱤᱲ ᱜᱮ ᱛᱮᱦᱮᱧ ᱫᱚ᱾ ᱮᱭᱥᱮ ᱫᱤᱱ ᱨᱮᱫᱚ ᱩᱱᱟᱹᱜ ᱡᱟᱹᱥᱛᱤ ᱫᱚ ᱵᱟᱭ ᱵᱷᱤᱲᱚᱜᱼᱟ, ᱟᱫᱚ ᱜᱟᱯᱟ ᱫᱚ ᱱᱟᱦᱟᱜ ᱞᱩᱜᱩ ᱵᱩᱨᱩ ᱨᱮ ᱵᱚᱸᱜᱟ ᱦᱩᱭᱩᱜ ᱠᱷᱟᱹᱛᱤᱨ ᱱᱚᱝᱠᱟ ᱩᱱᱟᱹᱜ ᱵᱷᱤᱲ ᱟᱠᱟᱱᱟ ᱟᱹᱰᱤ ᱡᱟᱹᱥᱛᱤ ᱜᱮ᱾ ᱴᱮᱠᱥᱤ ᱧᱟᱢᱚᱜᱼᱟ, ᱡᱟᱦᱟᱸᱭ ᱠᱚ ᱴᱨᱮᱱ ᱛᱮᱠᱚ ᱦᱤᱡᱩᱜᱼᱟ ᱠᱚ᱾ ᱦᱳᱭ᱾ ᱩᱱᱠᱩ ᱞᱟᱹᱜᱤᱫ ᱱᱚᱰᱮ ᱠᱷᱚᱱ ᱰᱟᱭᱨᱮᱠᱴ ᱴᱮᱠᱥᱤ ᱢᱮ, ᱟᱢ ᱨᱤᱡᱟᱨᱵᱷ ᱢᱮ ᱟᱨ ᱪᱟᱞᱟᱜ ᱢᱮ᱾ ᱡᱟᱦᱟᱸ ᱞᱮᱠᱟ ᱦᱟᱸᱰᱮ ᱠᱷᱚᱱ ᱫᱚ ᱩᱱᱟᱹᱜ ᱥᱟᱺᱜᱤᱧ ᱠᱷᱚᱱ ᱫᱚ ᱜᱟᱹᱰᱤ ᱟᱛᱮ ᱟᱞᱚᱢ ᱦᱤᱡᱩᱜᱼᱟ, ᱢᱟᱱᱮ ᱠᱚᱢ ᱯᱩᱭᱥᱟᱹ ᱛᱮ ᱠᱟᱹᱢᱤ ᱛᱟᱢ ᱦᱩᱭᱩᱜᱼᱟ᱾ ᱟᱨ ᱦᱟᱸᱰᱮ ᱠᱷᱚᱱ ᱡᱩᱫᱤ ᱰᱟᱭᱨᱮᱠᱴ ᱟᱢ ᱛᱤᱱᱟᱹᱜ ᱥᱟᱺᱜᱤᱧ ᱠᱷᱚᱱᱮᱢ ᱦᱤᱡᱩᱜᱼᱟ, ᱚᱸᱰᱮ ᱠᱷᱚᱱ ᱮᱱᱠᱷᱟᱱ ᱢᱟ ᱟᱹᱰᱤ ᱡᱟᱹᱥᱛᱤ ᱛᱟᱢ ᱞᱟᱜᱟᱜᱼᱟ᱾ कहाँ जाइएगा? सेक्टर टैक्सी हो क्या? टैक्सी में कितना लगेगा? सेक्टर 12 ई का? सेक्टर 12 ई का? हाँ। 350 रुपया कार का। नहीं, नहीं हो पाएगा मैडम। ᱟᱨ ᱟᱞᱮ ᱥᱮᱴᱮᱨ ᱮᱱᱟᱞᱮ ᱮᱱᱟᱝ ᱛᱤᱠᱤᱱ᱾ ᱟᱨ ᱦᱮᱡ ᱠᱟᱛᱮ ᱡᱚᱢ ᱵᱟᱲᱟ ᱠᱮᱜᱼᱟ ᱞᱮ ᱟᱨ ᱡᱤᱨᱟᱹᱣ ᱮᱱᱟᱞᱮ᱾ ᱟᱨ ᱱᱤᱛᱚᱜ ᱵᱟᱵᱟ ᱫᱚ ᱡᱟᱹᱯᱤᱫ ᱟᱠᱟᱜᱼᱟᱭ᱾ ᱟᱨ ᱛᱮᱧᱟᱝ ᱫᱚ ᱱᱚᱛᱮ ᱨᱮ ᱠᱟᱹᱢᱤ ᱵᱟᱲᱟᱭᱮᱜᱼᱟᱭ᱾ ᱱᱩᱜᱼᱩᱭ ᱛᱟᱨᱟ᱾ ᱟᱨ ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ ᱛᱟᱦᱮᱱ ᱠᱟᱱᱟ᱾ ᱛᱚ ᱱᱚᱣᱟ ᱡᱟᱨᱱᱤ ᱣᱟᱞᱟ ᱵᱞᱚᱜ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱛᱚᱵᱮ ᱴᱷᱤᱠ ᱜᱮᱭᱟ, ᱵᱟᱭ ᱵᱟᱭ ᱥᱟᱱᱟᱢ᱾